ᱠᱤ ᱢᱟᱲᱟᱝ ᱮ ᱵᱟᱯᱞᱟ ᱞᱮᱱ ᱛᱟᱦᱮᱸᱫ? ᱚᱱᱠᱟ ᱢᱟ ᱱᱟᱦᱟᱜ ᱟᱞᱮ ᱢᱟ ᱵᱟᱞᱮ ᱵᱟᱲᱟᱭ ᱟᱠᱟᱜᱼᱟ᱾ ᱡᱩᱫᱤ ᱡᱟᱦᱟᱸᱭ ᱠᱚᱠᱚ ᱵᱟᱲᱟᱭ ᱟᱠᱟᱫ, ᱩᱱᱠᱩ ᱠᱚ ᱞᱟᱹᱭ ᱫᱟᱲᱮᱭᱟᱜᱼᱟ᱾ ᱟᱨ ᱟᱹᱞᱤᱧ ᱫᱚ ᱞᱚᱵᱚ ᱫᱚ ᱛᱟᱹᱞᱤᱧ ᱡᱟᱶᱟᱭ ᱜᱚᱢᱠᱮ ᱦᱩᱱᱟᱹᱝᱚᱜ᱾ ᱟᱫᱚ ᱚᱱᱮ ᱜᱤᱫᱽᱨᱟᱹ ᱠᱚ ᱦᱩᱭ ᱠᱟᱛᱮ ᱩᱱᱤ ᱠᱟᱹᱴᱤᱡ ᱮ ᱵᱟᱹᱜᱤ ᱠᱮᱫ ᱠᱚᱣᱟ ᱞᱮᱠᱟ, ᱟᱫᱚ ᱧᱤᱨ ᱵᱟᱹᱜᱤᱭᱟᱫ ᱠᱚᱣᱟ᱾ ᱮᱱᱠᱷᱟᱱ ᱱᱚᱰᱮ ᱞᱮ ᱟᱹᱜᱩ ᱠᱮᱫ ᱠᱤᱱᱟ᱾ ᱢᱟᱱᱮ ᱪᱮᱫ ᱦᱚᱸ ᱵᱟᱭ ᱵᱩᱡᱷᱟᱹᱣ ᱞᱮᱫᱼᱟ ᱜᱤᱫᱽᱨᱟᱹ ᱯᱤᱫᱽᱨᱟᱹ᱾ ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ, ᱤᱧᱟᱹᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢ ᱮᱫ ᱯᱮ ᱠᱟᱱᱟ᱾ ᱟᱨ ᱥᱟᱶᱛᱮᱧ ᱵᱟᱲᱟᱭ ᱦᱚᱪᱚᱭᱮᱫ ᱯᱮ ᱠᱟᱱᱟ ᱡᱮ ᱤᱧ ᱦᱚᱸ ᱢᱚᱡᱽ ᱜᱮ ᱢᱤᱱᱟᱹᱧᱟ ᱟᱨ ᱟᱯᱮ ᱥᱮ ᱟᱯᱮ ᱠᱚᱦᱚᱸ ᱱᱟᱯᱟᱭ ᱜᱮ ᱢᱮᱱᱟᱜ ᱯᱮᱭᱟ᱾ ᱛᱚᱵᱮ ᱛᱮᱦᱮᱧ ᱵᱚᱱ ᱜᱟᱯᱟᱞᱢᱟᱨᱟᱜᱼᱟ ᱚᱠᱟ ᱫᱚᱵᱚᱱ ᱧᱮᱞᱮᱫ ᱠᱟᱱ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱟᱜ ᱵᱷᱤᱰᱤᱭᱳ, ᱡᱟᱦᱟᱸ ᱫᱚ ᱩᱱᱤ ᱨᱮᱱ ᱜᱟᱨᱞᱯᱷᱨᱮᱱᱰ ᱠᱚ ᱢᱮᱛᱟᱭ ᱠᱟᱱᱟ ᱥᱟᱞᱚᱢᱤ ᱢᱩᱨᱢᱩ᱾ ᱵᱟᱲᱟᱭᱚᱜ ᱠᱟᱱᱟ ᱥᱳᱥᱟᱞ ᱢᱤᱰᱤᱭᱟ ᱞᱮᱠᱟᱛᱮ ᱵᱟᱝᱢᱟ ᱥᱟᱞᱚᱢᱤ ᱢᱩᱨᱢᱩ ᱫᱚ ᱟᱡ ᱛᱮᱭ ᱜᱚᱡ ᱮᱱᱟ ᱥᱮ ᱟᱭᱟᱜ ᱡᱤᱣᱤ ᱟᱡ ᱛᱮᱭ ᱱᱚᱥᱴᱚ ᱠᱮᱫ ᱛᱟᱭᱟ, ᱥᱮ ᱚᱠᱟ ᱫᱚᱵᱚᱱ ᱢᱮᱛᱟᱜ ᱠᱟᱱᱟ ᱥᱩᱥᱟᱭᱤᱰ, ᱟᱡ ᱛᱮᱭ ᱥᱩᱥᱟᱭᱤᱰ ᱠᱮᱫᱟ᱾ ᱛᱚ ᱛᱮᱦᱮᱧ ᱚᱱᱟ ᱵᱤᱥᱚᱭ ᱛᱮ ᱛᱷᱚᱲᱟ ᱵᱚᱱ ᱜᱟᱯᱟᱞᱢᱟᱨᱟᱣᱟ, ᱪᱮᱫ ᱮ ᱵᱟᱫᱽᱫᱷᱚᱭᱮᱱᱟ ᱥᱮ ᱪᱮᱫ ᱚᱥᱩᱵᱤᱫᱷᱟ ᱥᱮ ᱪᱮᱫ ᱫᱩᱠ ᱡᱟᱞᱟᱛᱮ ᱩᱱᱤ ᱚᱱᱟᱴᱟᱜ ᱦᱩᱫᱤᱥ ᱞᱟᱹᱜᱤᱫ ᱥᱮ ᱟᱭᱟᱜ ᱡᱤᱣᱤ ᱟᱡᱛᱮ ᱱᱚᱥᱴᱚᱭ ᱞᱟᱹᱜᱤᱫ ᱦᱩᱫᱤᱥ ᱠᱮᱴᱮᱡ ᱠᱮᱫᱟ᱾ ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ᱾ ᱥᱮ ᱪᱮᱫ ᱩᱱᱤᱨᱮ ᱚᱱᱠᱟᱱᱟᱜ ᱯᱨᱮᱥᱟᱨ ᱛᱟᱦᱮᱸ ᱠᱟᱱᱟ, ᱚᱱᱠᱟᱱᱟᱜ ᱫᱟᱵᱟᱣ ᱛᱟᱦᱮᱸ ᱠᱟᱱᱟ, ᱚᱱᱠᱟᱱᱟᱜ ᱛᱟᱱᱟᱣ ᱩᱱᱤᱨᱮ ᱚᱱᱠᱟ ᱛᱟᱦᱮᱸ ᱠᱟᱱᱟ, ᱡᱟᱦᱟᱸ ᱫᱚ ᱩᱱᱤ ᱵᱟᱭ ᱥᱟᱦᱟᱣ ᱫᱟᱲᱮᱭᱟᱫᱟ᱾ ᱚᱱᱟ ᱵᱤᱥᱚᱭ ᱨᱮᱜᱮ ᱛᱮᱦᱮᱧ ᱵᱚᱱ ᱜᱟᱯᱟᱞᱢᱟᱨᱟᱣᱟ᱾ ᱥᱮ ᱢᱤᱢᱤᱫ ᱠᱩᱲᱤ ᱢᱮᱱᱟᱜ ᱠᱚᱣᱟ, ᱟᱹᱰᱤ ᱵᱟᱹᱲᱛᱤ ᱠᱚ ᱥᱟᱦᱟᱣᱟ, ᱢᱮᱱᱠᱷᱟᱱ ᱥᱟᱦᱟᱣ ᱞᱟᱹᱜᱤᱫ ᱫᱚ ᱱᱤᱡᱮᱨᱟᱜ ᱵᱩᱡᱽ ᱟᱨ ᱫᱟᱲᱮ ᱟᱹᱰᱤ ᱡᱟᱹᱨᱩᱲ ᱜᱮᱭᱟ᱾ ᱡᱟᱦᱟᱸᱭ ᱥᱟᱦᱟᱣ ᱫᱟᱲᱮ ᱢᱮᱱᱟᱜ ᱛᱟᱭᱟ, ᱩᱱᱤ ᱦᱚᱲ ᱫᱚᱭ ᱦᱩᱫᱤᱥᱟ ᱡᱮ ᱱᱚᱣᱟ ᱫᱩᱱᱤᱭᱟᱹ ᱟᱹᱰᱤ ᱢᱟᱨᱟᱝ ᱜᱮᱭᱟ, ᱟᱨ ᱱᱚᱣᱟ ᱡᱤᱵᱚᱱ ᱡᱟᱦᱟᱸ ᱢᱮᱱᱟᱜ ᱤᱧ ᱴᱷᱮᱱ, ᱱᱚᱣᱟ ᱫᱚ ᱮᱠᱮᱱ ᱢᱤᱫ ᱫᱚᱢ ᱜᱤᱧ ᱧᱟᱢᱟ, ᱫᱚᱥᱟᱨ ᱫᱚᱢ ᱫᱚ ᱵᱟᱝ ᱧᱟᱢᱚᱜᱼᱟ᱾ ᱱᱚᱣᱟ ᱡᱩᱫᱤ ᱢᱤᱫ ᱫᱚᱢ ᱤᱧ ᱱᱚᱥᱴᱚ ᱞᱮᱠᱷᱟᱱ, ᱟᱨ ᱥᱮᱠᱮᱱᱰ ᱫᱚᱢ ᱫᱚ ᱱᱚᱣᱟ ᱵᱟᱹᱧ ᱧᱟᱢᱟ᱾ ᱡᱤᱵᱚᱱ ᱨᱮ ᱡᱟᱦᱟᱱᱟᱜ ᱠᱟᱹᱢᱤ ᱞᱟᱹᱜᱤᱫ ᱜᱮ ᱟᱨ ᱡᱟᱦᱟᱱᱟᱜ ᱪᱮᱠᱟᱭ ᱞᱟᱹᱜᱤᱫ ᱜᱮ, ᱮᱠᱮᱱ ᱱᱚᱣᱟ ᱫᱷᱟᱹᱨᱛᱤ ᱨᱮᱫᱚ ᱢᱤᱫ ᱫᱚᱢ ᱜᱮ ᱪᱟᱱᱥ ᱮᱢ ᱧᱟᱢᱟ᱾ ᱫᱷᱟᱹᱨᱛᱤ ᱵᱟᱹᱜᱤᱭᱟᱜ ᱛᱟᱭᱚᱢ ᱫᱚ ᱫᱚᱲᱦᱟ ᱛᱮ ᱛᱤᱥ ᱦᱚᱸ ᱪᱟᱱᱥ ᱵᱟᱢ ᱧᱟᱢᱟ᱾ ᱛᱚ ᱚᱱᱠᱟ ᱜᱮ ᱛᱮᱦᱮᱧ ᱟᱵᱚ ᱛᱟᱞᱟᱨᱮ ᱱᱩᱭ ᱚᱠᱟᱴᱟᱜ ᱫᱚ ᱥᱟᱞᱚᱢᱤ ᱢᱩᱨᱢᱩ ᱵᱚᱱ ᱢᱮᱛᱟᱭ ᱠᱟᱱᱟ, ᱟᱹᱰᱤ ᱢᱚᱡᱽ ᱯᱟᱲᱦᱟᱜ ᱠᱩᱲᱤ ᱛᱟᱦᱮᱸ ᱠᱟᱱᱟ ᱟᱨ ᱵᱩᱡᱟᱱ ᱠᱩᱲᱤ ᱛᱟᱦᱮᱸ ᱠᱟᱱᱟ᱾ ᱢᱮᱱᱠᱷᱟᱱ ᱮᱱᱨᱮᱦᱚᱸ ᱪᱮᱫᱟᱜ ᱩᱱᱤᱭᱟᱜ ᱛᱮᱦᱮᱧ ᱚᱠᱟᱴᱟᱜ ᱫᱚ ᱟᱡᱛᱮ ᱟᱭᱟᱜ ᱡᱤᱣᱤ ᱱᱚᱥᱴᱚᱭ ᱨᱮᱭᱟᱜ ᱦᱩᱫᱤᱥ ᱠᱟᱹᱴᱤᱡ ᱠᱮᱫ, ᱱᱚᱣᱟ ᱨᱮ ᱠᱟᱨᱚᱱ ᱫᱚ ᱪᱮᱫ ᱛᱟᱦᱮᱸ ᱠᱟᱱᱟ? ᱠᱟᱨᱚᱱ ᱫᱚ ᱪᱮᱫ ᱛᱟᱦᱮᱸ ᱠᱟᱱᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ᱾ ᱮᱱᱨᱮᱦᱚᱸ ᱟᱵᱚ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮ ᱜᱷᱩᱨᱞᱟᱹᱣ ᱵᱟᱲᱟᱭ ᱠᱟᱱᱟ ᱢᱤᱫᱴᱮᱱ ᱠᱷᱚᱵᱚᱨ, ᱡᱟᱦᱟᱸ ᱫᱚ ᱵᱟᱝᱢᱟ ᱥᱟᱞᱚᱢᱤ ᱢᱩᱨᱢᱩ ᱫᱚ ᱡᱟᱦᱟᱸᱭ ᱫᱚ ᱞᱚᱵᱚ ᱦᱟᱸᱥᱫᱟ ᱨᱮᱱ ᱜᱟᱨᱞᱯᱷᱨᱮᱱᱰ ᱮ ᱛᱟᱦᱮᱸ ᱠᱟᱱᱟ, ᱥᱮ ᱜᱟᱛᱮ ᱠᱤᱱ ᱛᱟᱦᱮᱸ ᱠᱟᱱᱟ, ᱥᱮ ᱩᱱᱠᱤᱱ ᱛᱟᱞᱟᱨᱮ ᱫᱩᱞᱟᱹᱲ ᱨᱮᱭᱟᱜ ᱥᱟᱹᱜᱟᱹᱭ ᱛᱟᱦᱮᱸ ᱠᱟᱱᱟ᱾ ᱟᱨ ᱵᱟᱰᱟᱭᱚᱜ ᱠᱟᱱᱟ ᱵᱟᱝᱢᱟ ᱚᱱᱟ ᱠᱚ ᱠᱷᱟᱹᱛᱤᱨ ᱛᱮᱜᱮ ᱟᱡᱛᱮ ᱟᱭᱟᱜ ᱡᱤᱣᱤ ᱱᱚᱥᱴᱚᱭ ᱨᱮᱭᱟᱜ ᱫᱚᱭ ᱦᱩᱫᱤᱥ ᱠᱮᱴᱮᱡ ᱠᱮᱫᱟ᱾ ᱵᱟᱝᱢᱟ ᱵᱚᱞᱮ ᱥᱟᱞᱚᱢᱤ ᱢᱩᱨᱢᱩ ᱫᱚᱭ ᱵᱟᱰᱟᱭ ᱧᱟᱢ ᱠᱮᱫᱟ ᱛᱟᱭᱱᱚᱢ ᱛᱮ ᱡᱮ ᱞᱚᱵᱚ ᱦᱟᱸᱥᱫᱟ ᱨᱮᱱ ᱫᱚ ᱟᱨᱦᱚᱸ ᱵᱟᱹᱦᱩ ᱢᱮᱱᱟᱭ ᱛᱟᱭᱟ ᱥᱮ ᱜᱤᱫᱽᱨᱟᱹ ᱠᱚ ᱢᱮᱱᱟᱜ ᱠᱚ ᱛᱟᱭᱟ, ᱥᱮ ᱞᱟᱦᱟᱭ ᱵᱟᱯᱞᱟ ᱞᱮᱱᱟ ᱢᱮᱱᱛᱮ᱾ ᱛᱚ ᱟᱭᱢᱟ ᱦᱚᱲᱟᱜ ᱥᱚᱱᱫᱮᱦᱚ, ᱟᱭᱢᱟ ᱦᱚᱲᱟᱜ ᱜᱟᱯᱟᱞᱢᱟᱨᱟᱣ ᱫᱚ ᱱᱚᱝᱠᱟ ᱦᱚᱸ ᱠᱟᱱᱟ ᱡᱮ ᱚᱱᱟ ᱠᱚ ᱫᱩᱠ ᱡᱟᱞᱟ ᱛᱮᱜᱮ ᱥᱮ ᱚᱱᱟ ᱠᱚ ᱫᱷᱳᱠᱟ ᱧᱟᱢ ᱠᱮᱫ ᱛᱮᱜᱮ ᱟᱡ ᱫᱚ, ᱥᱟᱞᱚᱢᱤ ᱫᱚ ᱟᱭᱟᱜ ᱡᱤᱣᱤ ᱟᱡ ᱛᱮ ᱱᱚᱥᱴᱚᱭ ᱞᱟᱹᱜᱤᱫ ᱮ ᱦᱩᱫᱤᱥ ᱠᱟᱹᱴᱷᱤ ᱠᱮᱫᱟ᱾ ᱢᱮᱱᱠᱷᱟᱱ ᱤᱧ ᱦᱚᱸ ᱵᱟᱹᱧ ᱨᱚᱲ ᱫᱟᱲᱮᱭᱟᱜ ᱠᱟᱱᱟ᱾ ᱤᱧ ᱦᱚᱸ ᱱᱚᱣᱟ ᱥᱳᱥᱟᱞ ᱢᱤᱰᱤᱭᱟ ᱫᱟᱨᱟᱭ ᱛᱮᱜᱮᱧ ᱟᱸᱡᱚᱢ ᱟᱠᱟᱫᱟ ᱥᱮ ᱱᱚᱣᱟ ᱠᱷᱚᱵᱚᱨᱤᱧ ᱵᱟᱰᱟᱭ ᱟᱠᱟᱫᱟ᱾ ᱚᱱᱟᱛᱮ ᱤᱧ ᱦᱚᱸ ᱩᱱᱟᱹᱜ ᱠᱷᱟᱹᱴᱤ ᱱᱟᱹᱴᱤ ᱫᱚ ᱵᱟᱹᱧ ᱨᱚᱲ ᱫᱟᱲᱮᱭᱟᱜ ᱠᱟᱱᱟ ᱡᱮ ᱪᱮᱫ ᱠᱟᱱᱟ ᱵᱮᱯᱟᱨ᱾ ᱟᱭᱢᱟ ᱦᱚᱲ ᱫᱚ ᱱᱤᱛᱚᱜ ᱞᱟᱵᱟ ᱦᱟᱸᱥᱫᱟ, ᱡᱟᱦᱟᱸᱭ ᱫᱚ ᱵᱞᱚᱜᱟᱨ ᱠᱟᱱᱟᱭ ᱤᱱᱴᱟᱨᱱᱮᱥᱱᱟᱞ, ᱩᱱᱤ ᱠᱚ ᱫᱚᱥᱮ ᱠᱟᱱᱟ ᱥᱮ ᱩᱱᱤ ᱪᱮᱛᱟᱱ ᱨᱮ ᱟᱨᱳᱯ ᱠᱚ ᱞᱟᱜᱟᱣᱮᱫ ᱠᱟᱱᱟ᱾ ᱢᱮᱱᱠᱷᱟᱱ ᱱᱚᱣᱟ ᱦᱚᱸ ᱛᱤᱱᱟᱹᱜ ᱥᱟᱹᱨᱤᱭᱟᱜ ᱠᱟᱱᱟ ᱟᱨ ᱛᱤᱱᱟᱹᱜ ᱮᱲᱮᱭᱟᱜ ᱠᱟᱱᱟ ᱱᱤᱛ ᱫᱷᱟᱹᱵᱤᱡ ᱵᱟᱝ ᱵᱟᱲᱟᱭ ᱠᱟᱱᱟ᱾ ᱥᱳᱥᱟᱞ ᱢᱤᱰᱤᱭᱟ ᱥᱮᱫ ᱞᱮᱠᱟᱛᱮ ᱵᱚᱱ ᱵᱟᱲᱟᱭ ᱫᱟᱲᱮᱭᱟᱜ ᱠᱟᱱᱟ ᱡᱮ ᱞᱟᱵᱟ ᱦᱟᱸᱥᱫᱟ ᱫᱚ ᱡᱩᱫᱤ ᱟᱡᱨᱮᱱ ᱩᱱᱤ ᱜᱟᱛᱮᱭ ᱛᱟᱦᱮᱸ ᱠᱟᱱ ᱠᱷᱟᱱ, ᱟᱡᱨᱮᱱ ᱫᱩᱞᱟᱹᱲᱤᱭᱟᱹ ᱛᱟᱦᱮᱸ ᱠᱟᱱ ᱠᱷᱟᱡ, ᱛᱚ ᱩᱱᱤ ᱱᱤᱛᱚᱜ ᱜᱚᱡ ᱮᱱᱟ ᱥᱮ ᱵᱚᱸᱜᱟ ᱛᱟᱞᱟᱭᱮᱱᱟ, ᱚᱸᱰᱮ ᱥᱩᱨ ᱦᱚᱸ ᱵᱟᱭ ᱥᱩᱨ ᱟᱠᱟᱱᱟ᱾ ᱥᱮ ᱫᱤᱥᱚᱢ ᱵᱤᱫᱮᱥ ᱠᱚᱨᱮᱱᱟᱜ ᱥᱮ ᱵᱟᱨᱦᱮ ᱫᱤᱥᱚᱢ ᱠᱚᱨᱮᱱᱟᱜ ᱟᱵᱚᱭ ᱧᱮᱞ ᱦᱚᱪᱚᱭᱮᱫ ᱵᱚᱱ ᱛᱟᱦᱮᱸ ᱠᱟᱱ, ᱥᱮ ᱚᱱᱟ ᱠᱚᱨᱮᱱᱟᱜ ᱢᱤᱫ ᱵᱟᱨ ᱵᱷᱤᱰᱤᱭᱳ ᱠᱚ ᱟᱵᱚᱭ ᱩᱫᱩᱜ ᱵᱚᱱ ᱠᱟᱱ ᱛᱟᱦᱮᱸ ᱠᱟᱱ, ᱢᱮᱱᱠᱷᱟᱱ ᱱᱤᱛ ᱫᱷᱟᱹᱵᱤᱡ ᱦᱚᱸ ᱩᱱᱤ ᱟᱡᱨᱮᱱ ᱜᱟᱨᱞᱯᱷᱨᱮᱱᱰ ᱮ ᱜᱚᱡ ᱟᱠᱟᱱ ᱥᱮ ᱟᱡᱨᱮᱱ ᱜᱟᱨᱞᱯᱷᱨᱮᱱᱰ ᱮ ᱵᱚᱸᱜᱟ ᱛᱟᱞᱟᱣ ᱟᱠᱟᱱ, ᱱᱚᱣᱟ ᱵᱤᱥᱚᱭ ᱛᱮᱫᱚ ᱪᱮᱫ ᱦᱚᱸ ᱱᱤᱛ ᱫᱷᱟᱹᱵᱤᱡ ᱟᱭᱟᱜ ᱪᱮᱱᱮᱞ ᱨᱮ ᱵᱟᱭ ᱟᱲᱟᱜ ᱟᱠᱟᱫᱟ, ᱥᱮ ᱪᱮᱫ ᱦᱚᱸ ᱚᱱᱟ ᱵᱤᱥᱚᱭ ᱛᱮᱫᱚ ᱵᱟᱭ ᱞᱟᱹᱭ ᱫᱟᱲᱮ ᱠᱟᱣᱫᱟ ᱥᱮ ᱵᱟᱭ ᱩᱫᱩᱜ ᱠᱟᱣᱟᱫ ᱵᱚᱱᱟ᱾ ᱟᱨ ᱩᱱᱠᱤᱱ ᱛᱟᱞᱟᱨᱮ ᱪᱮᱫ ᱞᱮᱠᱟᱱᱟᱜ ᱥᱟᱹᱜᱟᱹᱭ ᱛᱟᱦᱮᱸ ᱠᱟᱱᱟ ᱥᱮ ᱪᱮᱫ ᱞᱮᱠᱟᱱᱟᱜ ᱜᱟᱯᱟᱞᱢᱟᱨᱟᱣ ᱥᱮ ᱪᱮᱫ ᱞᱮᱠᱟᱱᱟᱜ ᱡᱚᱲᱟᱣ ᱛᱟᱦᱮᱸ ᱠᱟᱱᱟ, ᱚᱱᱟ ᱠᱚ ᱱᱤᱛ ᱫᱷᱟᱹᱵᱤᱡ ᱵᱟᱭ ᱵᱟᱲᱟᱭ ᱦᱚᱪᱚ ᱟᱠᱟᱫ ᱵᱚᱱᱟ᱾ ᱱᱤᱛᱚᱜ ᱫᱤᱥᱚᱢ ᱦᱚᱲ ᱠᱚ ᱟᱹᱰᱤ ᱟᱸᱴ ᱠᱚ ᱫᱚᱥᱮ ᱠᱟᱱᱟ, ᱡᱮᱱᱮ ᱵᱟ ᱵᱷᱤᱰᱤᱭᱳ ᱠᱚᱨᱮ ᱵᱚᱱ ᱧᱮᱞᱟ, ᱟᱹᱰᱤ ᱛᱟᱹᱯᱤᱥ ᱠᱚ ᱮᱜᱮᱨ ᱫᱮ ᱠᱟᱱᱟ, ᱟᱹᱰᱤ ᱨᱟᱸᱜᱟᱣ ᱠᱚ ᱮᱜᱮᱨ ᱫᱮ ᱠᱟᱱᱟ, ᱡᱟᱦᱟᱸᱭ ᱫᱚ ᱤᱱᱴᱟᱨᱱᱮᱥᱱᱟᱞ ᱵᱞᱚᱜᱟᱨ ᱞᱟᱵᱟ ᱦᱟᱸᱥᱫᱟ᱾ ᱢᱮᱱᱠᱷᱟᱱ ᱩᱱᱤ ᱱᱤᱛᱚᱜ ᱪᱮᱫᱟᱜ ᱛᱷᱤᱨ ᱠᱟᱱᱟ? ᱩᱱᱤ ᱱᱤᱛᱚᱜ ᱪᱮᱫ ᱦᱚᱸ ᱵᱟᱭ ᱨᱚᱲᱮᱫ ᱠᱟᱱᱟ᱾ ᱩᱱᱤᱭᱟᱜ ᱵᱟᱝ ᱫᱚ ᱵᱷᱤᱰᱤᱭᱳ ᱧᱮᱞᱚᱜ ᱠᱟᱱ ᱛᱟᱭ, ᱵᱟᱝ ᱫᱚ ᱚᱱᱠᱟᱱᱟᱜ ᱥᱴᱮᱴᱟᱥ ᱠᱚ ᱧᱮᱞᱚᱜ ᱠᱟᱱ ᱛᱟᱭ, ᱵᱟᱝ ᱫᱚ ᱱᱤᱛᱚᱜ ᱥᱟᱞᱚᱢᱤ ᱢᱩᱨᱢᱩ ᱵᱤᱥᱚᱭ ᱛᱮ ᱡᱟᱦᱟᱱᱟᱜ ᱢᱮᱱᱮᱫ ᱠᱟᱱ, ᱵᱟᱝ ᱫᱚ ᱩᱱᱠᱩ ᱜᱷᱟᱨᱚᱸᱡᱽ ᱨᱮᱱ ᱵᱤᱥᱚᱭ ᱛᱮ ᱡᱟᱦᱟᱱᱟᱜ ᱢᱮᱱᱮᱫ ᱠᱟᱱ, ᱟᱨ ᱵᱟᱝ ᱫᱚ ᱫᱤᱥᱚᱢ ᱦᱚᱲ ᱡᱟᱦᱟᱸ ᱵᱷᱤᱰᱤᱭᱳ ᱠᱚ ᱵᱮᱱᱟᱣ ᱠᱟᱱ ᱩᱱᱠᱩ ᱵᱤᱥᱚᱭ ᱛᱮ ᱡᱟᱦᱟᱱᱟᱜ ᱢᱮᱱᱮᱫ ᱠᱟᱱ, ᱱᱤᱛ ᱫᱷᱟᱹᱵᱤᱡ ᱛᱮ ᱪᱮᱫ ᱦᱚᱸ ᱩᱱᱤᱭᱟᱜ ᱫᱚ ᱵᱟᱝ ᱵᱟᱰᱟᱭ ᱠᱟᱱᱟ᱾ ᱟᱨ ᱱᱤᱛ ᱫᱷᱟᱹᱵᱤᱡ ᱩᱱᱤ ᱛᱷᱤᱨ ᱟᱠᱟᱭ ᱥᱮ ᱦᱟᱯᱮ ᱟᱠᱟᱭ ᱜᱮ ᱢᱮᱱᱟᱭᱟ᱾ ᱢᱮᱱᱠᱷᱟᱱ ᱱᱚᱣᱟ ᱨᱮᱭᱟᱜ ᱠᱟᱨᱚᱱ ᱪᱮᱫ ᱠᱟᱱᱟ? ᱟᱨ ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ᱾ ᱵᱟᱰᱟᱭ ᱜᱮᱭᱟᱵᱚᱱ, ᱡᱟᱦᱟᱸᱭ ᱛᱷᱤᱨ ᱠᱚᱜ ᱥᱮ ᱵᱟᱭ ᱨᱚᱲ, ᱚᱱᱟ ᱵᱷᱤᱛᱨᱤ ᱨᱮᱦᱚᱸ ᱟᱭᱢᱟ ᱰᱷᱮᱨ ᱠᱟᱛᱷᱟ ᱠᱚ ᱢᱮᱱᱟᱜᱼᱟ᱾ ᱡᱟᱦᱟᱸᱭ ᱡᱩᱫᱤ ᱵᱟᱭ ᱨᱚᱲᱮᱫ ᱠᱟᱱ ᱠᱷᱟᱡ, ᱛᱚ ᱵᱟᱵᱚᱱ ᱢᱮᱱ ᱫᱟᱲᱮᱭᱟᱜᱼᱟ ᱡᱮ ᱩᱱᱤ ᱠᱟᱱ ᱜᱮᱭᱟᱭ ᱟᱨᱳᱯᱤ ᱥᱮ ᱩᱱᱤ ᱠᱟᱱ ᱜᱮᱭᱟᱭ ᱫᱳᱥᱤᱫᱟᱨ, ᱱᱚᱣᱟ ᱦᱚᱸ ᱵᱟᱵᱚᱱ ᱢᱮᱱ ᱫᱟᱲᱮᱭᱟᱜᱼᱟ᱾ ᱵᱟᱭ ᱨᱚᱲᱮᱫ ᱠᱟᱱ ᱨᱮᱭᱟᱜ ᱢᱚᱛᱞᱚᱵ ᱫᱚ ᱩᱱᱤ ᱵᱷᱤᱛᱨᱤ ᱨᱮ ᱟᱭᱢᱟ ᱰᱷᱮᱨ ᱠᱟᱛᱷᱟ ᱠᱚ ᱥᱟᱵ ᱟᱠᱟᱱᱟ, ᱡᱟᱦᱟᱸ ᱫᱚ ᱱᱤᱛ ᱫᱷᱟᱹᱵᱤᱡ ᱟᱵᱚ ᱵᱟᱵᱚᱱ ᱵᱟᱲᱟᱭ ᱫᱟᱲᱮ ᱠᱟᱣᱫᱟ᱾ ᱡᱟᱦᱟᱸᱭ ᱱᱚᱝᱠᱟᱱ ᱯᱚᱨᱤᱥᱛᱷᱤᱛᱤ ᱨᱮ, ᱡᱟᱦᱟᱸᱭ ᱫᱚ ᱟᱹᱰᱤ ᱟᱭᱢᱟ ᱦᱚᱲ, ᱫᱤᱥᱚᱢ ᱨᱮᱱ ᱦᱚᱲ ᱩᱱᱤ ᱪᱮᱛᱟᱱ ᱨᱮ ᱥᱮ ᱞᱟᱵᱟ ᱦᱟᱸᱥᱫᱟ ᱪᱮᱛᱟᱱ ᱨᱮ ᱟᱨᱳᱯ ᱠᱚ ᱞᱟᱜᱟᱣᱮᱫ ᱠᱟᱱᱟ, ᱢᱮᱱᱠᱷᱟᱱ ᱱᱤᱛᱚᱜ ᱩᱱᱤ ᱛᱷᱤᱨ ᱜᱮ ᱢᱮᱱᱟᱭᱟ, ᱪᱮᱫ ᱦᱚᱸ ᱵᱟᱭ ᱢᱮᱱ ᱟᱠᱟᱫᱟ᱾ ᱥᱮ ᱱᱚᱣᱟ ᱠᱚ ᱧᱮᱞ ᱠᱟᱛᱮ ᱵᱩᱡᱷᱟᱹᱜ ᱠᱟᱱᱟ, ᱛᱚ ᱞᱟᱵᱟ ᱦᱟᱸᱥᱫᱟ ᱵᱷᱤᱛᱨᱤ ᱨᱮᱦᱚᱸ ᱥᱮ ᱞᱟᱵᱟ ᱦᱟᱸᱥᱫᱟ ᱞᱟᱭᱤᱯᱷ ᱨᱮᱦᱚᱸ, ᱩᱱᱤᱭᱟᱜ ᱢᱟᱭᱤᱱᱰ ᱨᱮᱦᱚᱸ ᱟᱭᱢᱟ ᱰᱷᱮᱨ ᱠᱟᱛᱷᱟ ᱠᱚ ᱱᱤᱛ ᱫᱷᱟᱹᱵᱤᱡ ᱢᱮᱱᱟᱜ ᱟᱠᱟᱫᱟ, ᱢᱮᱱᱠᱷᱟᱱ ᱚᱱᱟ ᱠᱚ ᱟᱵᱚ ᱵᱟᱵᱚᱱ ᱵᱟᱰᱟᱭ ᱧᱟᱢ ᱟᱠᱟᱫᱟ᱾ ᱟᱥᱚᱞ ᱠᱟᱛᱷᱟ ᱫᱚ ᱱᱚᱣᱟ ᱠᱟᱱᱟ ᱛᱮᱦᱮᱧ ᱡᱮ ᱱᱚᱣᱟ ᱜᱷᱚᱴᱚᱱᱟ ᱦᱩᱭ ᱟᱠᱟᱱᱟ, ᱱᱚᱣᱟ ᱨᱮᱭᱟᱜ ᱟᱥᱚᱞ ᱥᱟᱹᱨᱤᱭᱟᱜ ᱫᱚ ᱪᱮᱫ? ᱱᱤᱛ ᱫᱷᱟᱹᱵᱤᱡ ᱠᱟᱹᱴᱤᱡ ᱢᱟᱹᱴᱤ ᱫᱚ ᱵᱟᱝ ᱵᱟᱲᱟᱭ ᱠᱟᱱᱟ᱾ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱜᱮᱭᱟ ᱱᱚᱣᱟ ᱠᱚ ᱠᱷᱚᱵᱚᱨ, ᱢᱮᱱᱠᱷᱟᱱ ᱟᱥᱚᱞ ᱡᱚᱥ ᱠᱟᱛᱷᱟ ᱥᱮ ᱠᱷᱟᱹᱴᱤ ᱠᱟᱛᱷᱟ ᱫᱚ ᱱᱤᱛ ᱦᱚᱸ ᱵᱟᱝ ᱵᱟᱰᱟᱭ ᱠᱟᱱᱟ ᱡᱮ ᱪᱮᱫ ᱠᱟᱱᱟ ᱢᱮᱱᱛᱮ, ᱟᱨ ᱪᱮᱫ ᱠᱷᱟᱹᱛᱤᱨ ᱛᱮ ᱥᱟᱞᱚᱢᱤ ᱢᱩᱨᱢᱩ ᱫᱚ ᱟᱭᱟᱜ ᱡᱤᱣᱤ ᱱᱚᱥᱴᱚᱭ ᱞᱟᱹᱜᱤᱫ ᱮ ᱦᱩᱫᱤᱥ ᱠᱟᱹᱴᱤ ᱠᱮᱫᱟ᱾ ᱱᱚᱣᱟ ᱠᱚ ᱢᱚᱡᱽ ᱛᱮ ᱵᱟᱠᱚ ᱡᱟᱸᱪ ᱯᱟᱲᱛᱟᱞ ᱞᱮᱠᱷᱟᱱ, ᱢᱚᱡᱽ ᱛᱮ ᱵᱟᱠᱚ ᱤᱱᱠᱩᱣᱟᱨᱤ ᱞᱮᱠᱷᱟᱱ ᱪᱮᱫ ᱦᱚᱸ ᱵᱟᱝ ᱵᱩᱡᱷᱟᱹᱜᱼᱟ᱾ ᱱᱚᱣᱟ ᱠᱚ ᱵᱤᱥᱚᱭ ᱛᱮ ᱟᱵᱚ ᱛᱷᱚᱲᱟ ᱜᱟᱱ ᱦᱩᱫᱤᱥ ᱦᱩᱭᱩᱜ ᱛᱟᱵᱚᱱᱟ ᱥᱮ ᱧᱮᱞ ᱦᱩᱭᱩᱜ ᱛᱟᱵᱚᱱᱟ ᱡᱮ ᱪᱮᱫ ᱪᱤᱠᱟᱹᱣ ᱠᱟᱱᱟ ᱢᱮᱱᱛᱮ᱾ ᱱᱤᱛᱚᱜ ᱢᱤᱫᱴᱮᱱ ᱵᱷᱤᱰᱤᱭᱳ ᱩᱫᱩᱜ ᱵᱚᱱ ᱠᱟᱱᱟ, ᱡᱟᱦᱟᱸ ᱵᱷᱤᱰᱤᱭᱳ ᱨᱮᱫᱚ ᱞᱟᱵᱟ ᱦᱟᱸᱥᱫᱟ ᱨᱮᱱ ᱜᱷᱟᱨᱚᱸᱡᱽ ᱨᱮᱱ ᱠᱚ ᱢᱮᱱ ᱠᱟᱫᱟ ᱡᱮ ᱟᱞᱮ ᱫᱚ ᱵᱟᱞᱮ ᱵᱟᱲᱟᱭᱟ ᱡᱮ ᱞᱟᱵᱟ ᱦᱟᱸᱥᱫᱟ ᱮ ᱵᱟᱯᱞᱟᱣ ᱠᱟᱱᱟ ᱢᱮᱱᱛᱮ ᱞᱟᱦᱟᱨᱮ᱾ ᱢᱟᱲᱟᱝ ᱮ ᱵᱟᱯᱞᱟ ᱞᱮᱱ ᱛᱟᱦᱮᱸᱫ? ᱚᱱᱠᱟ ᱢᱟ ᱱᱟᱦᱟᱜ ᱟᱞᱮ ᱢᱟ ᱵᱟᱞᱮ ᱵᱟᱲᱟᱭ ᱟᱠᱟᱜᱼᱟ᱾ ᱡᱩᱫᱤ ᱡᱟᱦᱟᱸᱭ ᱠᱚᱠᱚ ᱵᱟᱲᱟᱭ ᱟᱠᱟᱫ, ᱩᱱᱠᱩ ᱠᱚ ᱞᱟᱹᱭ ᱫᱟᱲᱮᱭᱟᱜᱼᱟ᱾ ᱱᱚᱣᱟ ᱵᱷᱤᱰᱤᱭᱳ ᱨᱮ ᱵᱟᱰᱟᱭᱮᱱᱟ ᱵᱟᱝᱢᱟ ᱠᱷᱟᱹᱴᱤ ᱱᱟᱹᱴᱤ ᱡᱮ ᱞᱟᱵᱟ ᱦᱟᱸᱥᱫᱟ ᱨᱮᱱ ᱜᱷᱟᱨᱚᱸᱡᱽ ᱨᱮᱱ ᱠᱚᱫᱚ ᱞᱟᱵᱟ ᱦᱟᱸᱥᱫᱟ ᱞᱟᱦᱟᱭ ᱵᱟᱯᱞᱟᱣ ᱟᱠᱟᱱ ᱥᱮ ᱩᱱᱤ ᱨᱮᱱ ᱜᱤᱫᱽᱨᱟᱹ ᱠᱚ ᱢᱮᱱᱟᱜ ᱠᱚᱛᱟᱭ, ᱩᱱᱤ ᱨᱮᱱ ᱵᱟᱹᱦᱩ ᱢᱮᱱᱟᱭ ᱛᱟᱭ, ᱱᱚᱣᱟ ᱠᱚᱫᱚ ᱞᱟᱵᱟ ᱦᱟᱸᱥᱫᱟ ᱜᱷᱟᱨᱚᱸᱡᱽ ᱨᱮᱱ ᱫᱚ ᱵᱟᱠᱚ ᱵᱟᱰᱟᱭᱟ᱾ ᱟᱨ ᱠᱚ ᱢᱮᱱ ᱦᱚᱪᱚᱭᱮᱫ ᱠᱟᱱᱟ ᱵᱚᱞᱮ ᱚᱠᱚᱭ ᱠᱚ ᱱᱚᱣᱟ ᱠᱚ ᱫᱚᱥ ᱠᱚ ᱞᱟᱜᱟᱣ ᱮᱫᱟ ᱡᱮ ᱞᱟᱵᱟ ᱦᱟᱸᱥᱫᱟ ᱫᱚ ᱞᱟᱦᱟᱭ ᱵᱟᱯᱞᱟ ᱜᱮᱭᱟ, ᱩᱱᱠᱩ ᱜᱮ ᱱᱚᱣᱟ ᱠᱚ ᱵᱤᱥᱚᱭ ᱛᱮᱠᱚ ᱵᱟᱰᱟᱭᱟ᱾ ᱛᱚᱵᱮ ᱵᱟᱰᱟᱭ ᱧᱟᱢᱚᱜ ᱠᱟᱱᱟ ᱟᱠᱚ ᱜᱷᱟᱨᱚᱸᱡᱽ ᱨᱮᱱ ᱫᱚ ᱞᱟᱵᱟ ᱦᱟᱸᱥᱫᱟ ᱞᱟᱦᱟᱭ ᱵᱟᱯᱞᱟᱣᱟ, ᱱᱚᱣᱟ ᱫᱚ ᱪᱮᱫ ᱦᱚᱸ ᱵᱟᱠᱚ ᱵᱟᱰᱟᱭᱟ᱾ ᱛᱚᱵᱮ ᱫᱮᱞᱟ ᱱᱤᱛᱚᱜ ᱟᱨ ᱢᱤᱫᱴᱮᱡ ᱵᱷᱤᱰᱤᱭᱳ ᱵᱚᱱ ᱧᱮᱞᱟ, ᱡᱟᱦᱟᱸᱭ ᱫᱚ ᱞᱟᱵᱟ ᱦᱟᱸᱥᱫᱟ ᱵᱚᱞᱮ ᱞᱟᱦᱟᱭ ᱵᱟᱯᱞᱟᱣ ᱟᱠᱟᱱ ᱥᱮ ᱚᱠᱟᱨᱮᱱ ᱵᱟᱹᱦᱩᱭ ᱫᱚᱦᱚ ᱞᱮᱫᱮ, ᱚᱱᱟ ᱠᱚ ᱜᱷᱟᱨᱚᱸᱡᱽ ᱨᱮᱱ ᱥᱮ ᱚᱱᱟ ᱜᱷᱟᱨᱚᱸᱡᱽ ᱨᱮᱱ ᱚᱠᱟ ᱫᱚ ᱵᱟᱵᱟ ᱠᱟᱱᱟᱭ, ᱢᱮᱛᱟᱜ ᱢᱮ ᱞᱟᱵᱟ ᱦᱟᱸᱥᱫᱟ ᱨᱮᱱ ᱦᱚᱧᱦᱟᱨ ᱵᱟᱵᱟ ᱡᱟᱦᱟᱸᱭ ᱦᱩᱭᱩᱜ ᱠᱟᱱᱟ, ᱩᱱᱤᱭᱟᱜ ᱠᱟᱛᱷᱟ ᱵᱚᱱ ᱟᱸᱡᱚᱢᱟ᱾ ᱟᱨ ᱟᱹᱞᱤᱧ ᱫᱚ ᱞᱚᱵᱚ ᱫᱚ ᱛᱟᱹᱞᱤᱧ ᱡᱟᱶᱟᱭ ᱜᱚᱢᱠᱮ ᱦᱩᱱᱟᱹᱝᱚᱜ᱾ ᱟᱫᱚ ᱚᱱᱮ ᱜᱤᱫᱽᱨᱟᱹ ᱠᱚ ᱦᱩᱭ ᱠᱟᱛᱮ ᱩᱱᱤ ᱠᱟᱹᱴᱤᱡ ᱮ ᱵᱟᱹᱜᱤ ᱠᱮᱫ ᱠᱚᱣᱟ ᱞᱮᱠᱟ, ᱟᱫᱚ ᱧᱤᱨ ᱵᱟᱹᱜᱤᱭᱟᱫ ᱠᱚᱣᱟ᱾ ᱮᱱᱠᱷᱟᱱ ᱱᱚᱰᱮ ᱜᱮᱞᱮ ᱟᱹᱜᱩ ᱠᱮᱫ ᱠᱤᱱᱟ᱾ ᱢᱟᱱᱮ ᱪᱮᱫ ᱦᱚᱸ ᱵᱟᱭ ᱵᱩᱡᱷᱟᱹᱣ ᱞᱮᱫᱼᱟ ᱜᱤᱫᱽᱨᱟᱹ ᱯᱤᱫᱽᱨᱟᱹ᱾ ᱱᱚᱣᱟᱴᱟᱜ ᱵᱷᱤᱰᱤᱭᱳ ᱨᱮ ᱨᱚᱲ ᱦᱚᱪᱚᱭᱮᱫ ᱠᱟᱱᱟ ᱵᱟᱝᱢᱟ ᱱᱩᱭ ᱫᱚ ᱞᱟᱵᱟ ᱦᱟᱸᱥᱫᱟ ᱨᱮᱱ ᱞᱟᱦᱟ ᱛᱮᱱᱤᱡ ᱵᱟᱹᱦᱩ ᱨᱮᱱ ᱟᱡ ᱵᱟᱵᱟ ᱠᱟᱱᱟᱭ᱾ ᱟᱨ ᱩᱱᱤ ᱟᱡ ᱵᱟᱵᱟ ᱦᱚᱸ ᱱᱚᱣᱟ ᱨᱮ ᱢᱮᱱᱮᱫ ᱠᱟᱱᱟ ᱡᱮ ᱞᱟᱵᱟ ᱦᱟᱸᱥᱫᱟ ᱫᱚ ᱤᱧ ᱨᱮᱱ ᱡᱟᱶᱟᱭ ᱠᱚᱲᱟ ᱠᱟᱱᱟᱭ᱾ ᱱᱚᱣᱟ ᱠᱚ ᱵᱷᱤᱰᱤᱭᱳ ᱧᱮᱞ ᱠᱟᱛᱮ ᱟᱵᱚ ᱪᱮᱫ ᱵᱚᱱ ᱵᱩᱡᱷᱟᱹᱣᱟ? ᱞᱟᱵᱟ ᱦᱟᱸᱥᱫᱟ ᱜᱷᱟᱨᱚᱸᱡᱽ ᱨᱮᱱ ᱜᱮᱠᱚ ᱢᱮᱱ ᱮᱫᱟ ᱡᱮ ᱟᱞᱮ ᱫᱚ ᱵᱟᱞᱮ ᱵᱟᱰᱟᱭᱟ ᱞᱟᱵᱟ ᱦᱟᱸᱥᱫᱟᱭ ᱵᱟᱯᱞᱟᱣ ᱠᱟᱱᱟ᱾ ᱟᱨ ᱱᱩᱭ ᱚᱠᱚᱭᱴᱟᱜ ᱵᱚᱱ ᱧᱮᱞ ᱠᱮᱫᱮ ᱞᱟᱵᱟ ᱦᱟᱸᱥᱫᱟ ᱨᱮᱱ ᱦᱚᱧᱦᱟᱨ ᱛᱮ ᱞᱟᱹᱭᱩᱜ ᱠᱟᱱ, ᱱᱩᱭᱮ ᱢᱮᱱ ᱠᱮᱫᱟ ᱡᱮ ᱞᱟᱵᱟ ᱦᱟᱸᱥᱫᱟ ᱫᱚ ᱤᱧ ᱨᱮᱱ ᱠᱩᱲᱤ ᱜᱮ ᱫᱚᱦᱚ ᱞᱮᱫᱮᱭᱟ ᱟᱨ ᱩᱱᱤ ᱨᱮᱱ ᱜᱤᱫᱽᱨᱟᱹ ᱦᱚᱸ ᱢᱮᱱᱟᱭ ᱛᱟᱭᱟ, ᱟᱨ ᱩᱱᱤ ᱠᱩᱲᱤ ᱫᱚ ᱱᱤᱛᱚᱜ ᱟᱞᱮ ᱴᱷᱮᱱ ᱜᱮ ᱛᱟᱦᱮᱱ ᱠᱟᱱᱟ, ᱱᱚᱣᱟ ᱞᱮᱠᱟ ᱦᱚᱸᱭ ᱢᱮᱱ ᱦᱚᱪᱚᱭᱮᱫ ᱠᱟᱱᱟ᱾ ᱱᱚᱣᱟ ᱠᱚ ᱛᱟᱞᱟᱨᱮ ᱥᱮ ᱱᱚᱣᱟ ᱠᱚ ᱵᱷᱤᱛᱨᱤ ᱨᱮ ᱟᱭᱢᱟ ᱰᱷᱮᱨ ᱜᱮ ᱠᱟᱛᱷᱟ ᱥᱟᱦᱚᱵ ᱟᱠᱟᱱᱟ, ᱡᱟᱦᱟᱸ ᱫᱚ ᱟᱵᱚ ᱱᱤᱛᱚᱜ ᱵᱟᱵᱚᱱ ᱵᱩᱡᱷᱟᱹᱣ ᱫᱟᱲᱮᱭᱟᱜ ᱠᱟᱱᱟ ᱟᱨ ᱤᱧ ᱦᱚᱸ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱱᱚᱣᱟ ᱡᱤᱱᱤᱥ ᱫᱚ ᱢᱚᱡᱽ ᱛᱮ ᱵᱟᱝ ᱡᱟᱸᱪ ᱯᱟᱲᱛᱟᱞ ᱞᱮᱱᱠᱷᱟᱱ ᱥᱮ ᱢᱚᱡᱽ ᱛᱮ ᱵᱟᱝ ᱤᱱᱠᱩᱭᱟᱨᱤ ᱞᱮᱱᱠᱷᱟᱱ ᱫᱚ ᱵᱟᱝ ᱵᱩᱡᱷᱟᱹᱜᱼᱟ᱾ ᱱᱤᱛᱚᱜ ᱥᱳᱥᱟᱞ ᱢᱤᱰᱤᱭᱟ ᱨᱮᱵᱚᱱ ᱧᱮᱞ ᱞᱮᱠᱷᱟᱱ ᱫᱚ ᱟᱭᱢᱟ ᱞᱮᱠᱟᱱ ᱠᱟᱛᱷᱟ ᱦᱚᱲ ᱠᱚ ᱨᱚᱲᱮᱫ ᱠᱟᱱᱟ ᱥᱮ ᱟᱭᱢᱟ ᱞᱮᱠᱟᱱᱟᱜ ᱦᱩᱫᱤᱥ ᱵᱷᱟᱵᱽᱱᱟ ᱠᱚ ᱦᱚᱲ ᱠᱚ ᱥᱚᱫᱚᱨᱮᱫ ᱠᱟᱱᱟ, ᱢᱮᱱᱠᱷᱟᱱ ᱤᱧ ᱫᱚ ᱱᱚᱣᱟ ᱨᱮ ᱪᱮᱫ ᱦᱚᱸ ᱵᱟᱹᱧ ᱥᱚᱫᱚᱨ ᱮᱫᱟ᱾ ᱪᱮᱫᱟᱜ ᱡᱮ ᱱᱚᱣᱟ ᱠᱚ ᱢᱚᱡᱽ ᱛᱮ ᱵᱟᱠᱚ ᱵᱤᱰᱟᱹᱣ ᱟᱴᱠᱟᱨ ᱞᱮᱠᱷᱟᱱ ᱫᱳᱥᱤᱫᱟᱨ ᱚᱠᱚᱭ ᱠᱟᱱᱟᱭ ᱟᱨ ᱚᱠᱚᱭᱟᱜ ᱜᱟᱹᱞᱛᱤ ᱠᱟᱱᱟ, ᱪᱮᱫ ᱠᱷᱟᱹᱛᱤᱨ ᱛᱮ ᱱᱚᱝᱠᱟᱱᱟᱜ ᱦᱩᱭ ᱠᱟᱱᱟ, ᱱᱚᱣᱟ ᱠᱚᱫᱚ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱨ ᱛᱤᱱ ᱫᱷᱟᱹᱵᱤᱡ ᱱᱚᱣᱟ ᱠᱚ ᱡᱟᱸᱪ ᱯᱟᱲᱛᱟᱞ ᱵᱟᱝ ᱦᱩᱭᱩᱜᱼᱟ, ᱛᱤᱱ ᱫᱷᱟᱹᱵᱤᱡ ᱱᱚᱣᱟ ᱠᱚ ᱢᱚᱡᱽ ᱛᱮ ᱤᱱᱠᱩᱭᱟᱨᱤ ᱵᱟᱝ ᱦᱩᱭᱩᱜᱼᱟ ᱡᱮ ᱪᱮᱫ ᱠᱟᱱᱟ ᱵᱤᱥᱚᱭ, ᱩᱱ ᱫᱷᱟᱹᱵᱤᱡ ᱫᱚ ᱱᱚᱣᱟ ᱪᱮᱫ ᱦᱚᱸ ᱵᱟᱝ ᱵᱟᱰᱟᱭᱚᱜᱼᱟ᱾ ᱱᱤᱛᱚᱜ ᱞᱟᱵᱟ ᱦᱟᱸᱥᱫᱟ ᱛᱷᱤᱨ ᱟᱠᱟᱱ, ᱚᱱᱟ ᱵᱷᱤᱛᱤᱨ ᱨᱮᱦᱚᱸ ᱩᱱᱤ ᱴᱷᱮᱱ ᱟᱭᱢᱟ ᱰᱷᱮᱨ ᱠᱟᱛᱷᱟ ᱥᱟᱦᱚᱵ ᱠᱟᱱᱟ, ᱢᱮᱱᱠᱷᱟᱱ ᱚᱱᱟ ᱦᱚᱸ ᱱᱤᱛ ᱫᱷᱟᱹᱵᱤᱡ ᱫᱚ ᱵᱟᱝ ᱩᱰᱩᱠ ᱠᱟᱱᱟ᱾ ᱢᱮᱱᱠᱷᱟᱱ ᱚᱱᱟ ᱠᱚ ᱩᱰᱩᱠᱚᱜ ᱞᱟᱹᱜᱤᱫ ᱥᱚᱢᱚᱭ ᱞᱟᱜᱟᱜᱼᱟ᱾ ᱪᱮᱫ ᱞᱟᱹᱜᱤᱫ ᱛᱷᱤᱨ ᱠᱟᱱᱟ, ᱚᱱᱟ ᱦᱚᱸ ᱢᱤᱫᱴᱮᱡ ᱠᱟᱨᱚᱱ ᱠᱟᱱᱟ, ᱚᱱᱟ ᱦᱚᱸ ᱢᱤᱫᱴᱮᱡ ᱵᱤᱥᱚᱭ ᱠᱟᱱᱟ᱾ ᱵᱟᱠᱷᱟᱡ ᱡᱟᱦᱟᱸᱭ ᱫᱚ ᱱᱚᱝᱠᱟ ᱵᱟᱠᱚ ᱛᱷᱤᱨᱚᱜᱼᱟ ᱱᱚᱝᱠᱟᱱᱟᱜ ᱵᱤᱥᱚᱭ ᱛᱮ ᱥᱮ ᱱᱚᱝᱠᱟᱱᱟᱜ ᱚᱠᱛᱮ ᱨᱮ, ᱡᱟᱦᱟᱸᱭ ᱫᱚ ᱟᱡᱨᱮᱱ ᱫᱩᱞᱟᱹᱲᱤᱭᱟᱹ, ᱡᱟᱦᱟᱸᱭ ᱫᱚ ᱟᱡ ᱥᱟᱶ ᱥᱟᱹᱜᱟᱹᱭ ᱛᱟᱦᱮᱸ ᱠᱟᱱᱟ ᱫᱩᱞᱟᱹᱲ ᱨᱮᱭᱟᱜ, ᱩᱱᱤ ᱜᱚᱡ ᱪᱟᱞᱟᱣ ᱮᱱᱟᱭ, ᱵᱚᱸᱜᱟ ᱛᱟᱞᱟᱭᱮᱱᱟᱭ, ᱟᱨ ᱱᱤᱛ ᱫᱷᱟᱹᱵᱤᱡ ᱩᱱᱤ ᱛᱷᱤᱨ ᱠᱟᱱᱟ, ᱱᱤᱛ ᱫᱷᱟᱹᱵᱤᱡ ᱪᱮᱫ ᱦᱚᱸ ᱵᱟᱭ ᱨᱚᱲ ᱠᱟᱫᱟ᱾ ᱡᱟᱹᱨᱩᱲ ᱜᱮ ᱩᱱᱤ ᱵᱷᱤᱛᱨᱤ ᱨᱮ ᱥᱮ ᱩᱱᱤᱭᱟᱜ ᱢᱟᱭᱤᱱᱰ ᱨᱮ, ᱩᱱᱤᱭᱟᱜ ᱢᱚᱱ ᱨᱮ ᱥᱮ ᱩᱱᱤᱭᱟᱜ ᱡᱤᱵᱚᱱ ᱨᱮ ᱡᱟᱹᱨᱩᱲ ᱜᱮ ᱢᱤᱫᱴᱮᱱ ᱫᱚ ᱪᱮᱫ ᱟᱭᱢᱟ ᱰᱷᱮᱨ ᱠᱟᱛᱷᱟ ᱠᱚ ᱢᱮᱱᱟᱜᱼᱟ᱾ ᱢᱮᱱᱠᱷᱟᱱ ᱱᱤᱛ ᱫᱷᱟᱹᱵᱤᱡ ᱟᱵᱚ ᱪᱮᱫ ᱦᱚᱸ ᱵᱟᱵᱚᱱ ᱵᱟᱲᱟᱭ ᱫᱟᱲᱮᱭᱟᱜᱼᱟ᱾ ᱚᱱᱟ ᱠᱚ ᱵᱟᱲᱟᱭ ᱞᱟᱹᱜᱤᱫ ᱥᱚᱢᱚᱭ ᱞᱟᱜᱟᱜᱼᱟ᱾ ᱢᱚᱡᱽ ᱛᱮ ᱡᱟᱸᱪ ᱯᱟᱲᱛᱟᱞ ᱠᱟᱛᱮ ᱥᱮ ᱢᱚᱡᱽ ᱛᱮ ᱤᱱᱠᱩᱭᱟᱨᱤ ᱠᱟᱛᱮ ᱜᱮ ᱱᱚᱣᱟ ᱠᱚ ᱵᱤᱥᱚᱭ ᱛᱮ ᱟᱵᱚ ᱢᱚᱡᱽ ᱵᱚᱱ ᱵᱟᱲᱟᱭ ᱫᱟᱲᱮᱭᱟᱜᱼᱟ ᱡᱮ ᱥᱚᱢᱚᱥᱥᱟ ᱫᱚ ᱥᱮ ᱢᱩᱥᱠᱤᱞᱟᱜ ᱫᱚ ᱪᱮᱫ ᱛᱟᱦᱮᱸ ᱠᱟᱱᱟ, ᱥᱮ ᱯᱨᱚᱵᱞᱮᱢ ᱫᱚ ᱪᱮᱫ ᱠᱟᱱᱟ ᱢᱮᱱᱛᱮ, ᱥᱮ ᱜᱟᱹᱞᱛᱤ ᱫᱚ ᱚᱠᱚᱭᱟᱜ ᱠᱟᱱᱟ, ᱱᱚᱣᱟ ᱠᱚᱫᱚ ᱟᱵᱚ ᱞᱟᱥᱴ ᱨᱮᱵᱚᱱ ᱵᱟᱲᱟᱭ ᱧᱟᱢ ᱫᱟᱲᱮᱭᱟᱜᱼᱟ᱾ ᱛᱚ ᱛᱮᱦᱮᱧ ᱵᱟᱹᱲᱛᱤ ᱵᱟᱝ ᱜᱟᱯᱟᱞᱢᱟᱨᱟᱣ ᱠᱟᱛᱮ ᱱᱤᱭᱟᱹ ᱜᱟᱯᱟᱞᱢᱟᱨᱟᱣ ᱱᱚᱰᱮ ᱜᱮ ᱢᱩᱪᱟᱹᱫᱮᱫ ᱠᱟᱱᱟ᱾ ᱢᱟ ᱥᱟᱱᱟᱢ ᱠᱚ ᱤᱧ ᱥᱮᱫ ᱠᱷᱚᱱ ᱫᱚᱦᱲᱟ ᱛᱮ ᱡᱚᱦᱟᱨ᱾